ᱛᱮᱦᱮᱧ ᱟᱯᱮ ᱥᱟᱞᱟᱜ ᱤᱧ ᱥᱮᱭᱟᱨᱟ ᱛᱮᱦᱮᱧ ᱪᱮᱫ ᱠᱚᱧ ᱩᱛᱩᱭᱮᱫᱟ ᱟᱨ ᱪᱮᱫ ᱠᱚᱧ ᱩᱛᱩᱭᱮᱫᱟ᱾ ᱛᱚ ᱦᱚᱸᱜᱼᱚᱭ ᱱᱚᱰᱮ ᱢᱮᱱᱟᱜᱼᱟ ᱵᱮᱸᱜᱟᱲ, ᱰᱷᱮᱸᱲᱚᱥ ᱤᱧ ᱜᱮᱫ ᱟᱠᱟᱫᱟ, ᱟᱹᱞᱩᱧ ᱜᱮᱫ ᱟᱠᱟᱫᱟᱹᱧ ᱟᱨ ᱫᱟᱹᱞ᱾ ᱢᱟᱱᱮ ᱫᱚ ᱵᱮᱸᱜᱟᱲᱤᱧ ᱵᱷᱟᱹᱡᱤ ᱞᱟᱹᱜᱤᱫ ᱤᱧ, ᱰᱷᱮᱸᱲᱚᱥ, ᱟᱹᱞᱩ ᱟᱨ ᱫᱟᱹᱞ ᱤᱧ ᱨᱟᱥᱮ ᱞᱟᱹᱜᱤᱫ᱾ ᱛᱚ ᱪᱚᱞᱚ ᱛᱟᱦᱚᱞᱮ ᱫᱟᱜ ᱨᱮ ᱡᱚᱵᱮ ᱞᱮᱫ ᱟᱹᱞᱩ ᱠᱚ ᱚᱣᱟᱨ ᱠᱟᱛᱮ ᱛᱷᱟᱹᱨᱤ ᱨᱤᱧ ᱥᱟᱡᱟᱣ ᱠᱟᱜ ᱠᱟᱹᱱᱟᱹᱧ᱾ ᱱᱚᱛᱮ ᱫᱟᱠᱟᱧ ᱪᱚᱸᱫᱟ ᱞᱮᱫᱟ, ᱫᱟᱠᱟ ᱤᱥᱤᱱ ᱟᱠᱟᱱ ᱛᱤᱧᱟ, ᱚᱱᱟ ᱦᱚᱛᱮᱡ ᱛᱮ ᱟᱲᱤᱡ ᱞᱟᱹᱜᱤᱫ ᱤᱧ ᱴᱮᱸᱰᱟᱨ ᱠᱟᱜ ᱠᱟᱹᱱᱟᱹᱧ᱾ ᱛᱟᱨᱯᱚᱨ ᱜᱮᱥ ᱫᱷᱚᱨᱟᱣ ᱠᱟᱛᱮ ᱚᱱᱟᱨᱮ ᱟᱹᱰᱤ ᱯᱨᱟᱪᱤᱱ ᱡᱩᱜᱽ ᱨᱮᱱᱟᱜ ᱠᱚᱲᱦᱟᱧ ᱪᱚᱸᱫᱟ ᱠᱮᱫᱟ᱾ ᱛᱟᱨᱯᱚᱨ ᱡᱟᱦᱟᱸ ᱯᱚᱫᱽᱫᱷᱚᱛᱤ ᱛᱮ ᱵᱮᱸᱜᱟᱲ ᱵᱷᱟᱹᱡᱤᱧ ᱧᱮᱞ ᱟᱠᱟᱫ ᱠᱚᱣᱟ, ᱚᱱᱟ ᱯᱚᱫᱽᱫᱷᱚᱛᱤ ᱛᱮᱜᱮ ᱤᱧ ᱦᱚᱸ ᱵᱮᱸᱜᱟᱲ ᱵᱷᱟᱹᱡᱤᱧ ᱫᱷᱩᱨᱟᱹᱣ ᱮᱱᱟᱹᱧ᱾ ᱟᱞᱚ ᱯᱮ ᱞᱟᱸᱫᱟᱣᱟᱹᱧᱟ ᱵᱷᱟᱹᱭ, ᱤᱧ ᱫᱚ ᱩᱛᱩ ᱫᱟᱠᱟ ᱛᱮᱫᱚ ᱯᱨᱳ ᱢᱮᱠᱥ ᱫᱚᱧ ᱵᱟᱝ ᱠᱟᱱᱟ᱾ ᱥᱩᱱᱩᱢ ᱨᱮ ᱵᱮᱸᱜᱟᱲᱤᱧ ᱠᱷᱟᱸᱡᱚ ᱠᱤᱫᱟᱹᱧ, ᱛᱟᱨᱯᱚᱨᱤᱧ ᱛᱮᱱ ᱠᱟᱫᱟ᱾ ᱛᱮᱱ ᱚᱴᱟ ᱠᱟᱛᱮ ᱠᱟᱹᱴᱤᱡ ᱦᱟᱱᱛᱮ ᱱᱟᱛᱮᱧ ᱩᱞᱴᱟᱹ ᱯᱟᱞᱴᱟ ᱟᱹᱫᱟᱹᱧ, ᱤᱱᱟᱹᱜ ᱛᱮᱜᱮ ᱫᱚᱢᱮ ᱫᱟᱜ ᱛᱮᱛᱟᱝ ᱠᱤᱫᱤᱧᱟ᱾ ᱫᱟᱜ ᱧᱩᱧ ᱫᱷᱩᱨᱟᱹᱣ ᱮᱱᱟᱹᱧ᱾ ᱥᱟᱹᱨᱤᱜᱮ ᱤᱥᱤᱱ ᱵᱟᱥᱟᱝ ᱫᱚ ᱟᱹᱰᱤ ᱡᱳᱨ ᱜᱮ ᱟᱸᱴ ᱜᱮᱭᱟ᱾ ᱟᱨ ᱱᱚᱛᱮ ᱧᱮᱞ ᱯᱮ, ᱤᱧᱟᱹᱜ ᱵᱮᱸᱜᱟᱲ ᱵᱷᱟᱹᱡᱤ ᱦᱚᱸ ᱦᱩᱭᱱᱟ᱾ ᱟᱨᱦᱚᱸ ᱚᱱᱟ ᱠᱚᱲᱦᱟᱭ ᱨᱮᱜᱮ ᱥᱩᱱᱩᱢᱤᱧ ᱫᱩᱞ ᱠᱤᱫᱟᱹᱧ, ᱯᱟᱸᱪ ᱯᱷᱚᱲᱟᱱ, ᱢᱟᱹᱨᱤᱪ, ᱛᱟᱨᱯᱚᱨᱮ ᱥᱩᱱᱩᱢ ᱟᱞᱚ ᱯᱟᱹᱥᱤᱨᱚᱜ ᱢᱟ ᱚᱱᱟ ᱦᱚᱛᱮᱡ ᱛᱮ ᱥᱟᱥᱟᱝ ᱤᱧ ᱮᱢᱟᱣᱟᱫᱟ᱾ ᱛᱟᱨᱯᱚᱨ ᱚᱱᱟᱨᱮ ᱰᱷᱮᱸᱲᱚᱥ ᱤᱧ ᱠᱷᱟᱸᱡᱚ ᱜᱚᱫ ᱠᱟᱫᱟ, ᱢᱤᱫ ᱢᱤᱫ ᱛᱮ ᱵᱩᱞᱩᱝ, ᱥᱟᱥᱟᱝ, ᱢᱟᱹᱨᱤᱪ ᱠᱚᱧ ᱮᱢᱟᱣᱟᱫᱟ, ᱜᱷᱟᱱᱴᱟ ᱵᱟᱲᱟ ᱠᱟᱹᱫᱟᱹᱧ᱾ ᱛᱟᱨᱯᱚᱨᱮ ᱫᱟᱹᱞ, ᱟᱹᱞᱩ ᱠᱚ ᱮᱢ ᱠᱟᱛᱮ ᱠᱤᱪᱷᱩ ᱠᱷᱚᱱᱤᱧ ᱜᱷᱟᱱᱴᱟ ᱵᱟᱲᱟ ᱠᱮᱫᱟ, ᱢᱚᱥᱞᱟ ᱠᱚ ᱢᱮᱥᱟ ᱵᱟᱲᱟ ᱠᱟᱛᱮᱧ ᱛᱮᱱ ᱠᱟᱫᱟ᱾ ᱛᱮᱱ ᱚᱴᱟ ᱠᱟᱛᱮ ᱢᱤᱫ ᱠᱚᱲᱦᱟ ᱫᱟᱜ ᱤᱧ ᱮᱢᱟᱣᱟᱫᱟ, ᱛᱟᱨᱯᱚᱨᱮ ᱟᱨᱦᱚᱸᱧ ᱛᱮᱱ ᱠᱟᱫᱟ ᱡᱟᱛᱮ ᱟᱹᱞᱩ ᱠᱚ ᱵᱷᱟᱜᱮ ᱴᱷᱤᱠ ᱤᱥᱤᱱᱚᱜ ᱢᱟ᱾ ᱟᱨ ᱱᱚᱛᱮ ᱤᱧ ᱦᱚᱸ ᱵᱟᱹᱠᱤ ᱡᱤᱱᱤᱥ ᱠᱚ ᱡᱚᱛᱚᱧ ᱜᱩᱪᱷᱟᱹᱣ ᱵᱟᱲᱟ ᱠᱟᱜ ᱠᱟᱹᱱᱟᱹᱧ᱾ ᱫᱟᱠᱟ ᱟᱲᱤᱡ ᱦᱚᱸ ᱦᱩᱭ ᱠᱟᱱᱟ, ᱚᱱᱟ ᱦᱚᱛᱮᱡ ᱛᱮ ᱫᱟᱠᱟ ᱦᱚᱸᱧ ᱥᱚᱡᱷᱮ ᱠᱟᱜ ᱠᱟᱹᱱᱟᱹᱧ᱾ ᱟᱨ ᱱᱚᱛᱮ ᱧᱮᱞ ᱯᱮ, ᱛᱤᱱᱟᱹᱜ ᱪᱮᱨᱦᱟ ᱟᱹᱞᱩ ᱠᱚ ᱤᱥᱤᱱ ᱟᱠᱟᱱᱟ᱾ ᱟᱫᱚ ᱨᱟᱥᱮ ᱠᱟᱹᱴᱤᱡ ᱯᱩᱨᱟᱹ ᱦᱚᱪᱚᱭ ᱞᱟᱹᱜᱤᱫ ᱟᱹᱞᱩ ᱠᱚᱧ ᱜᱮᱡᱮᱨ ᱠᱟᱫᱟᱹᱧ᱾ ᱟᱨ ᱧᱮᱞ ᱯᱮ, ᱱᱚᱛᱮ ᱤᱧᱟᱹᱜ ᱩᱛᱩ ᱦᱚᱸ ᱮᱠᱫᱚᱢ ᱨᱮᱰᱤ᱾ ᱟᱫᱚ ᱱᱤᱛᱚᱜ ᱫᱚ ᱡᱚᱢ ᱨᱮᱱᱟᱜ ᱯᱟᱞᱟ, ᱢᱮᱱᱠᱷᱟᱱ ᱚᱱᱟ ᱢᱟᱲᱟᱝ ᱵᱟᱲᱟᱭ ᱜᱮᱭᱟ ᱯᱮ, ᱤᱧ ᱫᱚ ᱟᱨᱚ ᱜᱟᱥᱟᱣ ᱢᱟᱡᱟᱣ ᱠᱟᱹᱢᱤ ᱠᱚ ᱵᱟᱹᱧ ᱥᱟᱹᱛ ᱞᱮᱠᱷᱟᱱ ᱵᱟᱝ ᱡᱚᱢᱚᱜ ᱛᱤᱧᱟ᱾ ᱟᱫᱚ ᱚᱱᱟ ᱦᱚᱛᱮᱡ ᱛᱮ ᱡᱚᱛᱚ ᱠᱟᱹᱢᱤ ᱠᱚᱧ ᱥᱟᱹᱛ ᱠᱤᱫᱟᱹᱧ ᱟᱨ ᱦᱚᱸᱜᱼᱚᱭ ᱡᱚᱢᱤᱧ ᱫᱩᱲᱩᱵ ᱠᱟᱹᱱᱟᱹᱧ᱾ ᱟᱨ ᱪᱮᱫ ᱤᱧ ᱞᱟᱹᱭᱟ, ᱱᱤᱡᱮᱨᱟᱜ ᱤᱥᱤᱱ ᱵᱟᱥᱟᱝ ᱫᱚ ᱥᱤᱵᱤᱞ ᱜᱮᱭᱟ᱾